ᱟᱨᱮ ᱱᱚᱴᱤᱭᱟ, ᱵᱟᱲᱟᱭᱟᱢ, ᱠᱳᱨᱳᱱᱟ ᱵᱷᱟᱭᱨᱟᱥ ᱛᱮ ᱫᱤᱥᱚᱢ ᱨᱮ ᱦᱟᱡᱟᱨ ᱦᱟᱡᱟᱨ ᱦᱚᱲ ᱠᱚ ᱜᱩᱡᱩᱜ ᱠᱟᱱᱟ᱾ ᱪᱮᱫ ᱟᱢ ᱠᱳᱨᱳᱱᱟ ᱵᱷᱟᱭᱨᱟᱥ ᱵᱟᱢ ᱵᱚᱛᱚᱨᱟᱜ ᱠᱟᱱᱛᱮ? ᱪᱮᱫ ᱭᱟ ᱠᱳᱨᱳᱱᱟ ᱠᱳᱨᱳᱱᱟᱜ ᱠᱟᱱᱟᱢ? ᱛᱤᱥ ᱠᱷᱚᱱᱟᱜ ᱥᱠᱩᱞ ᱵᱚᱱᱫ ᱠᱟᱱᱟ, ᱚᱲᱟᱜ ᱨᱮ ᱫᱩᱲᱩᱵ ᱫᱩᱲᱩᱵ ᱛᱮ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱨᱮ, ᱵᱮᱥ ᱵᱟᱢ ᱵᱩᱡᱷᱟᱹᱣᱮᱜᱼᱟ ᱥᱮ ᱚᱠᱚᱭ ᱥᱟᱞᱟᱜ ᱧᱮᱯᱮᱞᱚᱜ ᱠᱷᱟᱹᱛᱤᱨᱮᱢ ᱩᱴᱩ ᱯᱩᱴᱩ ᱵᱟᱲᱟᱜ ᱠᱟᱱᱟ? ᱟᱥᱚᱞ ᱠᱟᱛᱷᱟ ᱵᱟᱢ ᱢᱮᱱᱮᱜᱼᱟ? ᱟᱥᱚᱞ ᱠᱟᱛᱷᱟ ᱟᱸᱡᱚᱢ ᱥᱟᱱᱟᱭᱮᱫ ᱢᱮᱭᱟ ᱛᱚ? ᱦᱳ, ᱟᱸᱡᱚᱢ ᱢᱮ᱾ ᱦᱳᱭ, ᱤᱧ ᱯᱩᱡᱟ ᱠᱟᱛᱷᱟᱧ ᱞᱟᱹᱭᱮᱫ ᱛᱟᱦᱮᱸᱫ᱾ ᱟᱨᱮ, ᱠᱳᱨᱳᱱᱟ ᱵᱚᱛᱚᱨ ᱛᱮ ᱥᱟᱨ ᱩᱱᱤ ᱵᱟᱦᱨᱮ ᱛᱮᱦᱚᱸ ᱵᱟᱭ ᱩᱰᱩᱠ ᱦᱚᱪᱚᱣᱟᱭ ᱠᱟᱱᱟ᱾ ᱤᱧ ᱟᱡ ᱵᱟᱠᱷᱨᱟ ᱥᱟᱵᱚᱱ ᱟᱨ ᱢᱤᱫᱴᱟᱝ ᱢᱟᱥᱠ ᱤᱧ ᱟᱹᱜᱩ ᱛᱚᱨᱟ ᱟᱠᱟᱫᱼᱟ᱾ ᱤᱧ ᱪᱮᱫ ᱤᱧ ᱞᱟᱹᱭᱮᱫ ᱛᱟᱦᱮᱸᱫ ᱡᱮ ᱥᱟᱵᱚᱱ ᱟᱨ ᱢᱟᱥᱠ ᱞᱟᱝ ᱮᱢᱟᱭᱟ ᱟᱨ ᱟᱡ ᱥᱟᱞᱟᱜ ᱠᱟᱹᱴᱤᱡ ᱞᱟᱝ ᱧᱮᱯᱮᱞ ᱛᱚᱨᱟᱜᱼᱟ᱾ ᱦᱳ, ᱦᱳ, ᱪᱚᱞᱚ ᱛᱚᱵᱮ ᱞᱟᱝ ᱥᱮᱱᱚᱜᱼᱟ᱾ ᱵᱩᱫᱷᱤᱭᱟ, ᱟᱢ ᱢᱟᱥᱠ ᱵᱟᱢ ᱦᱚᱨᱚᱜ ᱟᱠᱟᱫ ᱟᱨᱦᱚᱸ ᱯᱩᱡᱟ ᱥᱩᱨ ᱨᱮᱢ ᱫᱩᱲᱩᱵ ᱟᱠᱟᱱᱟ᱾ ᱟᱨᱮ ᱯᱩᱡᱟ, ᱟᱢ ᱫᱚ ᱪᱮᱫ ᱵᱟᱢ ᱵᱟᱲᱟᱭᱟ? ᱠᱳᱨᱳᱱᱟ ᱴᱷᱮᱱ ᱠᱷᱚᱱ ᱵᱟᱧᱪᱟᱜ ᱞᱟᱹᱜᱤᱫ ᱛᱮᱠᱷᱟᱱ ᱚᱛᱤ ᱠᱚᱢ ᱨᱮ 1 ᱢᱤᱴᱟᱨ ᱡᱷᱟᱹᱞ ᱠᱷᱚᱱᱟᱜ ᱨᱚᱯᱚᱲᱚᱜ ᱫᱚᱨᱠᱟᱨ᱾ ᱩᱱᱟᱹᱜ ᱡᱩᱫᱤ ᱯᱩᱡᱟ ᱠᱟᱛᱷᱟᱢ ᱪᱤᱱᱛᱟᱹᱭᱟ, ᱛᱚᱵᱮ ᱟᱢᱟᱜ ᱢᱟᱥᱠ ᱯᱩᱡᱟ ᱵᱟᱢ ᱮᱢᱟᱭ ᱠᱟᱱᱟ? ᱦᱳᱭ ᱨᱮ, ᱥᱠᱩᱞ ᱵᱚᱱᱫ ᱮᱱᱟ ᱢᱮᱱᱛᱮ ᱪᱮᱫ ᱫᱮᱭᱟ ᱵᱚᱦᱚᱜ ᱠᱮᱫ ᱢᱮᱭᱟ? ᱢᱟᱥᱠ ᱮᱢᱚᱜ ᱧᱩᱛᱩᱢ ᱛᱮ ᱯᱩᱡᱟ ᱥᱟᱞᱟᱜ ᱨᱚᱯᱚᱲ ᱟᱞᱮ ᱚᱲᱟᱜ ᱮᱢ ᱦᱮᱡ ᱟᱠᱟᱱᱟ? ᱥᱟᱨ, ᱥᱟᱨ, ᱟᱹᱵᱤᱱ ᱜᱮᱛᱚ ᱵᱤᱱ ᱞᱟᱹᱭ ᱞᱮᱜᱼᱟ ᱢᱟᱥᱠ ᱦᱚᱨᱚᱜ ᱞᱟᱹᱜᱤᱫ, ᱟᱨ ᱱᱤᱛᱚᱜ ᱯᱩᱡᱟ ᱢᱟᱥᱠ ᱮᱢᱟᱭ ᱠᱟᱱ ᱠᱷᱟᱱ ᱤᱧ ᱵᱤᱱ ᱨᱚᱦᱮᱫ ᱤᱧ ᱠᱟᱱᱟ᱾ ᱛᱟᱦᱚᱞᱮ ᱟᱹᱵᱤᱱᱟᱜ ᱠᱟᱛᱷᱟ ᱵᱟᱨᱛᱟ ᱜᱮ ᱴᱷᱤᱠ ᱵᱟᱹᱪᱩᱜᱼᱟ᱾ ᱪᱩᱯ! ᱟᱨᱮ, ᱡᱷᱚᱛᱚ ᱦᱚᱲ ᱫᱚ ᱢᱟᱥᱠ ᱦᱚᱨᱚᱜ ᱫᱚᱨᱠᱟᱨ ᱵᱟᱝᱟ᱾ ᱚᱠᱚᱭ ᱠᱚᱠᱚ ᱨᱩᱣᱟᱹᱜ ᱠᱟᱱᱟ, ᱚᱠᱚᱭ ᱨᱩᱣᱟᱹ ᱥᱩᱨ ᱨᱮᱠᱚ ᱛᱟᱦᱮᱱ ᱠᱟᱱᱟ ᱥᱮᱵᱟ ᱡᱚᱛᱚᱱ ᱞᱟᱹᱜᱤᱫ, ᱟᱨ ᱵᱟᱝ ᱚᱠᱚᱭ ᱫᱮᱥ ᱵᱤᱫᱮᱥ ᱠᱷᱚᱱ ᱟᱹᱛᱩ ᱫᱤᱥᱚᱢ ᱛᱮᱠᱚ ᱦᱤᱡᱩᱜ ᱠᱟᱱᱟ, ᱩᱱᱠᱩ ᱜᱮ ᱢᱟᱥᱠ ᱦᱚᱨᱚᱜ ᱫᱚ ᱱᱤᱦᱟᱹᱛᱤ ᱫᱚᱨᱠᱟᱨ᱾ ᱪᱮᱫᱟᱜ ᱥᱮ ᱩᱱᱠᱩ ᱴᱷᱮᱱ ᱠᱷᱚᱱ ᱜᱮ ᱚᱱᱟ ᱨᱩᱣᱟᱹ ᱫᱚ ᱟᱵᱚ ᱟᱹᱛᱩ ᱫᱤᱥᱚᱢ ᱛᱮ ᱦᱤᱡᱩᱜ ᱠᱟᱱᱟ, ᱟᱨ ᱩᱱᱠᱩ ᱴᱷᱮᱱ ᱠᱷᱚᱱᱟᱜ ᱜᱮ ᱟᱵᱚ ᱦᱚᱲ ᱥᱟᱱᱟᱢ ᱦᱚᱲ ᱴᱷᱮᱱ ᱜᱮ ᱯᱟᱥᱱᱟᱜ ᱠᱟᱱᱟ᱾ ᱦᱮᱸ ᱠᱚᱸᱫᱟ, ᱚᱠᱟᱛᱮ ᱟᱠᱟ ᱯᱟᱠᱟ ᱫᱚᱢ ᱪᱟᱞᱟᱜ ᱠᱟᱱᱟ? ᱤᱨᱤᱞᱤᱧ ᱠᱚᱲᱟ ᱟᱢᱮᱨᱤᱠᱟ ᱠᱷᱚᱱᱟᱜ ᱦᱤᱡᱩᱜ ᱠᱟᱱᱟᱭ ᱛᱚ, ᱩᱱᱤ ᱧᱮᱞ ᱜᱮᱞᱤᱧ ᱥᱮᱱᱚᱜ ᱠᱟᱱᱟ᱾ ᱛᱚᱵᱮ ᱢᱟ ᱠᱳᱨᱳᱱᱟ ᱵᱷᱟᱭᱨᱟᱥ ᱟᱵᱚ ᱚᱲᱟᱜ ᱛᱮᱵᱚᱱ ᱦᱚᱦᱚ ᱟᱹᱜᱩᱭ ᱠᱟᱱᱟ᱾ ᱚᱠᱚᱭ ᱦᱚᱲ ᱠᱚ ᱵᱟᱦᱨᱮ ᱫᱤᱥᱚᱢ ᱠᱷᱚᱱ ᱠᱚ ᱦᱤᱡᱩᱜ ᱠᱟᱱᱟ, ᱩᱱᱠᱩ ᱪᱮᱛᱟᱱ ᱨᱮ ᱥᱚᱨᱠᱟᱨ ᱠᱚᱲᱟ ᱱᱚᱡᱚᱨᱮ ᱫᱚᱦᱚ ᱟᱠᱟᱫᱼᱟ᱾ ᱟᱨᱮ, ᱩᱱᱠᱩ ᱫᱚ ᱦᱚᱲ ᱠᱚ ᱜᱚᱡ ᱠᱟᱣᱱᱟ ᱥᱮ ᱠᱩᱢᱵᱽᱲᱩ ᱠᱟᱣᱱᱟ ᱠᱚ? ᱩᱱᱠᱩ ᱪᱮᱛᱟᱱ ᱨᱮ ᱥᱚᱨᱠᱟᱨ ᱠᱚᱲᱟ ᱱᱚᱡᱚᱨᱮ ᱫᱚᱦᱚ ᱟᱠᱟᱫ ᱫᱚ᱾ ᱟᱨᱮ ᱵᱟᱝᱟ, ᱵᱟᱝᱟ, ᱮᱭᱟᱨᱯᱳᱨᱴ ᱴᱷᱮᱱ ᱠᱷᱚᱱ ᱟᱨᱟᱢᱵᱷᱚ ᱠᱟᱛᱮᱫ ᱨᱮᱞᱣᱮ ᱥᱴᱮᱥᱚᱱ ᱟᱨ ᱚᱲᱟᱜ ᱥᱮᱴᱮᱨᱚᱜ ᱫᱷᱟᱹᱵᱤᱡ ᱢᱟᱥᱠ ᱦᱚᱨᱚᱜ ᱫᱚᱨᱠᱟᱨ᱾ 14 ᱫᱤᱱ ᱫᱷᱟᱹᱵᱤᱡ ᱮᱠᱞᱟ ᱚᱲᱟᱜ ᱨᱮ ᱛᱟᱦᱮᱱᱟᱭ, ᱩᱱᱤᱭᱟᱜ ᱵᱮᱵᱚᱦᱟᱨ ᱨᱮ ᱞᱩᱜᱽᱲᱤ ᱞᱟᱯᱚ ᱡᱤᱱᱤᱥ ᱠᱚ ᱪᱤᱱᱛᱤ ᱥᱟᱱᱟᱢ ᱦᱚᱲ ᱚᱠᱚᱭ ᱦᱚᱸ ᱟᱞᱚᱯᱮ ᱡᱚᱴᱮᱫ ᱢᱟ᱾ ᱟᱨᱮ, ᱱᱚᱣᱟ ᱵᱷᱤᱛᱨᱤ ᱨᱮ ᱱᱩᱱᱟᱹᱜ ᱠᱟᱛᱷᱟ ᱢᱮᱱᱟᱜᱼᱟ ᱢᱮᱱᱛᱮ ᱤᱧ ᱢᱟᱛᱚ ᱵᱟᱹᱧ ᱵᱟᱲᱟᱭ ᱛᱟᱦᱮᱸᱫ᱾ ᱟᱨᱮ, ᱩᱱᱟᱹᱜ ᱯᱟᱞᱮ ᱚᱱᱠᱟᱱᱟᱜ ᱪᱮᱫ ᱫᱚᱨᱠᱟᱨ? ᱚᱠᱚᱭ ᱵᱟᱦᱨᱮ ᱠᱷᱚᱱ ᱦᱤᱡᱩᱜ ᱠᱟᱱᱟ, ᱵᱟᱦᱨᱮ ᱵᱟᱦᱨᱮ ᱞᱟᱜᱟ ᱜᱤᱰᱤ ᱠᱟᱭ ᱯᱮ᱾ ᱪᱮᱫ ᱮᱢ ᱞᱟᱹᱭ ᱠᱮᱜᱼᱟ? ᱤᱨᱤᱞᱤᱧ ᱠᱚᱲᱟ ᱚᱲᱟᱜ ᱠᱷᱚᱱᱤᱧ ᱞᱟᱜᱟ ᱛᱩᱫ ᱮᱭᱟ? ᱦᱳᱭ ᱨᱮ, ᱟᱢᱟᱜ ᱠᱷᱟᱹᱞᱤ ᱵᱮᱠᱟᱨ ᱠᱟᱛᱷᱟ᱾ ᱱᱚᱣᱟ ᱨᱮᱫᱚ ᱩᱱᱤ ᱦᱚᱲᱟᱜ ᱫᱚᱥ ᱵᱟᱹᱱᱩᱜ ᱟᱹᱱᱤᱡ, ᱥᱮ ᱟᱠᱚ ᱚᱲᱟᱜ ᱦᱚᱲᱟᱜ ᱫᱚᱥ ᱵᱟᱹᱪᱩᱜ ᱟᱹᱱᱤᱡ᱾ ᱨᱳᱜᱽ ᱞᱟᱜᱟᱭ ᱯᱮ, ᱨᱩᱜᱤ ᱫᱚ ᱟᱞᱚᱯᱮ ᱞᱟᱜᱟᱭᱟ᱾ ᱜᱚᱢᱠᱮ, ᱛᱚᱵᱮ ᱴᱷᱤᱠ ᱜᱮᱭᱟ, ᱤᱨᱤᱞᱤᱧ ᱠᱚᱲᱟ ᱯᱷᱳᱱ ᱛᱮ ᱦᱟᱯᱮᱧ ᱞᱟᱹᱭᱟᱭ ᱞᱮᱜᱮ᱾ ᱦᱮᱞᱳ ᱵᱟᱵᱞᱩ, ᱚᱲᱟᱜ ᱥᱮᱴᱮᱨ ᱫᱷᱟᱹᱵᱤᱡ ᱢᱟᱥᱠ ᱦᱚᱨᱚᱜ ᱠᱟᱛᱮ ᱦᱤᱡᱩᱜ ᱢᱮ ᱟᱨ ᱚᱠᱚᱭ ᱥᱟᱞᱟᱜ ᱦᱚᱸ ᱟᱞᱚᱢ ᱢᱮᱥᱟᱜᱼᱟ᱾ ᱚᱲᱟᱜ ᱥᱮᱴᱮᱨ ᱠᱟᱛᱮ 104 ᱱᱚᱢᱵᱚᱨ ᱨᱮ ᱠᱚᱞ ᱟᱛᱮ ᱟᱢᱟᱜ ᱨᱩᱣᱟᱹ ᱦᱟᱹᱥᱩ ᱠᱷᱚᱵᱚᱨ ᱞᱟᱹᱭ ᱢᱮ᱾ ᱟᱨ ᱮᱠᱞᱟ ᱜᱮ 14 ᱫᱤᱱ ᱫᱷᱟᱹᱵᱤᱡ ᱚᱲᱟᱜ ᱵᱷᱤᱛᱤᱨ ᱨᱮ ᱛᱟᱦᱮᱱ ᱢᱮ ᱦᱳᱭ᱾ ᱦᱳᱭ ᱛᱮᱧᱟᱝ, ᱵᱟᱲᱟᱭ ᱜᱤᱭᱟᱹᱧ, ᱴᱤᱵᱷᱤ ᱨᱮ ᱠᱷᱚᱵᱚᱨ ᱟᱨ ᱮᱰᱵᱷᱮᱴᱟᱭᱤᱡᱽ ᱠᱚᱨᱮ ᱧᱮᱞ ᱟᱛᱮ ᱤᱧ ᱟᱸᱡᱚᱢ ᱟᱠᱟᱫᱼᱟ᱾ ᱢᱟᱨᱟᱝᱵᱟ, ᱫᱩ ᱨᱩᱣᱟᱹᱲ ᱢᱮ, ᱟᱵᱚ ᱡᱚᱛᱚ ᱦᱚᱲ ᱚᱲᱟᱜ ᱨᱮ ᱵᱚᱱᱫᱤ ᱟᱛᱮ ᱵᱚ ᱛᱟᱦᱮᱱᱟ᱾ ᱵᱟᱝᱟ ᱱᱚᱴᱤᱭᱟ, ᱥᱟᱨᱟ ᱜᱷᱟᱹᱲᱤᱡ ᱪᱮᱫᱟᱜ ᱚᱲᱟᱜ ᱵᱷᱤᱛᱤᱨ ᱨᱮᱵᱚ ᱛᱟᱦᱮᱱᱟ? ᱞᱟᱹᱠᱛᱤ ᱡᱟᱹᱱᱤᱡ ᱵᱟᱦᱨᱮ ᱛᱮᱵᱚ ᱪᱟᱞᱟᱜᱼᱟ ᱟᱨ ᱥᱚᱵ ᱵᱮᱲᱟ ᱥᱟᱯᱷᱟ ᱥᱩᱛᱨᱟᱹ ᱵᱚᱱ ᱛᱟᱦᱮᱱᱟ᱾ ᱦᱳᱭ ᱨᱮ, ᱢᱟᱱᱟ ᱞᱮᱫ ᱢᱮᱭᱟᱹᱧ ᱥᱮ ᱵᱟᱦᱨᱮ ᱟᱞᱚᱢ ᱫᱟᱬᱟᱱᱟ? ᱛᱤᱱ ᱠᱷᱚᱱᱟᱜ ᱵᱟᱦᱨᱮᱢ ᱫᱟᱬᱟᱱ ᱠᱟᱱᱟ, ᱦᱮᱸ? ᱪᱚᱞᱚ, ᱚᱲᱟᱜ ᱞᱚᱜᱚᱱ ᱪᱚᱞᱚ᱾